ᱡᱚᱦᱟᱨ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱨ ᱤᱧ ᱫᱚ ᱱᱟᱯᱟᱭ ᱜᱮ ᱢᱤᱱᱟᱹᱧᱟ᱾ ᱟᱨ ᱦᱚᱸᱜᱼᱚᱭ ᱛᱮᱦᱮᱧ ᱚᱠᱟ ᱫᱚ ᱯᱚᱞᱦᱟᱱ ᱞᱟᱹᱲᱦᱟᱹᱭ ᱧᱮᱞ ᱪᱟᱞᱟᱜ ᱦᱩᱭᱩᱜ ᱠᱟᱱᱟ᱾ ᱟᱨ ᱦᱚᱸᱜᱼᱚᱭ ᱤᱧ ᱛᱟᱲᱟᱢ ᱛᱮᱜᱮᱧ ᱩᱰᱩᱠ ᱠᱟᱱᱟ᱾ ᱟᱨ ᱠᱟᱭᱞᱟᱥ ᱢᱩᱨᱢᱩ ᱢᱚᱴᱚᱨ ᱥᱟᱭᱠᱮᱞ ᱮ ᱟᱹᱜᱩᱭᱮᱫᱟ ᱟᱨ ᱢᱚᱴᱚᱨ ᱥᱟᱭᱠᱮᱞ ᱛᱮᱞᱤᱧ ᱪᱟᱞᱟᱜᱼᱟ᱾ ᱱᱚᱜᱼᱚᱭ ᱱᱚᱝᱠᱟ᱾ ᱟᱨ ᱫᱟᱜ ᱦᱚᱸ ᱱᱚᱛᱮ ᱩᱱᱟᱹᱣ ᱠᱟᱫᱟ, ᱫᱟᱜ ᱨᱟᱠᱟᱵ ᱠᱟᱫᱟ᱾ ᱟᱨ ᱮᱱ ᱨᱮᱦᱚᱸ ᱪᱟᱞᱟᱜ ᱦᱩᱭᱩᱜ ᱠᱟᱱ᱾ ᱠᱟᱭᱞᱟᱥ ᱵᱟᱹᱵᱩ ᱢᱚᱴᱚᱨ ᱥᱟᱭᱠᱮᱞ ᱮ ᱟᱹᱜᱩ ᱠᱟᱫᱟ ᱚᱸᱰᱮ ᱟᱨ ᱮ ᱛᱤᱸᱜᱩ ᱡᱤᱨᱟᱹᱣ ᱠᱟᱱᱟ᱾ ᱟᱨ ᱱᱚᱜᱼᱚᱭ ᱤᱧ ᱦᱚᱸᱧ ᱦᱮᱡ ᱥᱮᱴᱮᱨ ᱮᱱᱟ ᱱᱩᱭ ᱴᱷᱮᱡ᱾ ᱟᱨ ᱛᱚᱵᱮ ᱫᱮᱞᱟ᱾ ᱟᱨ ᱦᱚᱸᱜᱼᱚ ᱱᱚᱝᱠᱟ ᱫᱟᱜ ᱠᱚ ᱩᱱᱟᱹᱣ ᱠᱟᱫᱟ, ᱜᱚᱴᱟ ᱜᱮ ᱧᱩᱛ ᱢᱟᱪᱷᱟ ᱧᱮᱞᱚᱜ ᱠᱟᱱᱟ᱾ ᱟᱨ ᱮᱱ ᱨᱮᱦᱚᱸ ᱪᱟᱞᱟᱜ ᱦᱩᱭᱩᱜ ᱠᱟᱱᱟ, ᱪᱮᱫᱟᱜ ᱡᱮ ᱱᱚᱣᱟ ᱯᱟᱞᱦᱟᱱ ᱞᱟᱹᱲᱦᱟᱹᱭ ᱟᱹᱰᱤ ᱥᱩᱨ ᱨᱮᱜᱮ ᱦᱩᱭᱩᱜ ᱠᱟᱱᱟ, ᱟᱞᱮ ᱠᱷᱚᱡ ᱢᱚᱴᱟᱢᱩᱴᱤ 5-6 ᱠᱤᱞᱳᱢᱤᱴᱟᱨ ᱦᱩᱭᱩᱜᱼᱟ᱾ ᱟᱨ ᱱᱚᱝᱠᱟ ᱞᱮᱠᱟᱛᱮ ᱱᱚᱰᱮ ᱪᱟᱞᱟᱜ ᱟᱹᱰᱤ ᱡᱟᱹᱨᱩᱲ ᱠᱟᱱ ᱜᱮᱭᱟ᱾ ᱟᱨ ᱱᱚᱜᱼᱚᱭ ᱱᱚᱝᱠᱟ ᱦᱚᱨ ᱰᱟᱦᱟᱨ ᱧᱮᱞᱚᱜ ᱠᱟᱱᱟ ᱟᱞᱮ ᱥᱮᱫ ᱫᱚ, ᱱᱚᱜᱼᱚᱭ ᱱᱚᱝᱠᱟ᱾ ᱟᱫᱚ ᱱᱚᱜᱼᱚᱭ ᱱᱚᱝᱠᱟ ᱦᱚᱨ ᱟᱲᱮ ᱟᱲᱮ ᱛᱮ ᱟᱹᱰᱤ ᱢᱚᱡᱽ ᱚᱠᱟ ᱧᱮᱞᱚᱜ ᱠᱟᱱᱟ, ᱚᱠᱟ ᱫᱚ ᱫᱟᱨᱮ ᱠᱚᱠᱚ ᱨᱚᱦᱚᱭ ᱠᱟᱫᱟ, ᱵᱟᱦᱟ ᱠᱚ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ ᱱᱚᱜᱼᱚᱭ ᱱᱚᱝᱠᱟ᱾ ᱟᱨ ᱱᱚᱝᱠᱟ ᱛᱮᱜᱮ ᱪᱟᱞᱟᱜ ᱦᱩᱭᱩᱜ ᱠᱟᱱᱟ, ᱚᱠᱟ ᱫᱚ ᱯᱟᱞᱦᱟᱱ ᱞᱟᱹᱲᱦᱟᱹᱭ ᱧᱮᱞ᱾ ᱟᱨ ᱚᱸᱰᱮ ᱪᱟᱞᱟᱣ ᱠᱟᱛᱮ ᱟᱯᱮᱧ ᱧᱮᱞ ᱦᱚᱪᱚ ᱯᱮᱭᱟ ᱡᱮ ᱯᱟᱞᱦᱟᱱ ᱚᱠᱟ ᱚᱠᱟ ᱡᱟᱭᱜᱟ ᱠᱷᱚᱡ ᱠᱚ ᱦᱮᱡ ᱟᱠᱟᱱᱟ ᱟᱨ ᱛᱤᱱᱟᱹᱜ ᱛᱟᱜᱽᱲᱟ ᱛᱟᱜᱽᱲᱟ ᱯᱟᱞᱦᱟᱱ ᱠᱚ ᱦᱮᱡ ᱟᱠᱟᱱᱟ ᱟᱨ ᱚᱠᱟᱨᱮᱱ ᱯᱨᱟᱭᱤᱡᱽ ᱠᱚᱠᱚ ᱤᱫᱤᱭᱮᱫᱟ ᱦᱟᱸᱜ, ᱚᱱᱟ ᱠᱚᱦᱚᱸ ᱤᱧ ᱵᱟᱰᱟᱭ ᱨᱮᱭᱟᱜ ᱤᱧ ᱠᱩᱨᱩᱢᱩᱴᱩᱭᱟ ᱚᱸᱰᱮᱧ ᱪᱟᱞᱟᱣ᱾ ᱚᱠᱟ ᱴᱷᱮᱡ ᱯᱟᱞᱦᱟᱱ ᱞᱟᱹᱲᱦᱟᱹᱭ ᱦᱩᱭᱩᱜ ᱠᱟᱱᱟ, ᱚᱸᱰᱮ ᱜᱤᱧ ᱦᱮᱡ ᱥᱮᱴᱮᱨ ᱦᱩᱭᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱦᱚᱲ, ᱟᱹᱰᱤ ᱟᱭᱢᱟ ᱦᱚᱲ ᱢᱮᱱᱟᱜ ᱠᱚᱣᱟ᱾ ᱟᱨ ᱱᱚᱣᱟ ᱨᱮ ᱵᱟᱭ ᱩᱥᱠᱟᱹᱣ ᱫᱟᱲᱮᱣᱟᱭ ᱠᱟᱱᱟ, ᱱᱤᱛᱚᱜ ᱱᱟᱦᱟᱜ ᱱᱩᱭ ᱵᱚᱱ ᱧᱮᱞᱮ ᱠᱟᱱᱟ, ᱱᱚᱛᱮ ᱨᱮ ᱦᱩᱭᱩᱜ ᱠᱟᱱᱟ ᱞᱟᱹᱲᱦᱟᱹᱭ ᱫᱚ᱾ ᱟᱫᱚ ᱚᱱᱟ ᱚᱠᱟ ᱞᱟᱹᱲᱦᱟᱹᱭ ᱦᱩᱭᱩᱜ ᱠᱟᱱᱟ, ᱚᱱᱟ ᱨᱮᱭᱟᱜ ᱤᱧ ᱢᱤᱫ ᱵᱟᱨ ᱠᱞᱤᱯ ᱩᱫᱩᱜ ᱟᱯᱮ᱾ ᱦᱮᱸ, ᱢᱤᱫᱴᱟᱝ ᱫᱚ ᱦᱚᱲᱢᱚ ᱡᱟᱦᱟᱸ ᱵᱩᱡᱷᱟᱹᱜ ᱠᱟᱱᱟ, ᱩᱱᱤ ᱫᱚ ᱟᱵᱚ ᱫᱤᱦᱟᱹᱛᱤ ᱡᱟᱦᱟᱸ ᱞᱮᱠᱟ ᱫᱟᱜ ᱢᱟᱹᱰᱤ ᱟᱨ ᱚᱸᱰᱮ ᱯᱮᱸᱭᱟᱡᱽ ᱡᱚᱢ ᱠᱟᱛᱮ ᱨᱟᱹᱯᱩᱫ ᱨᱟᱹᱯᱩᱫ, ᱚᱱᱟ ᱛᱮᱜᱮ ᱵᱮᱱᱟᱣ ᱠᱟᱜᱼᱟ᱾ ᱢᱮᱱᱠᱷᱟᱱ ᱞᱟᱹᱲᱦᱟᱹᱭ ᱫᱚ ᱟᱹᱰᱤ ᱜᱮ ᱴᱟᱠᱠᱟᱨ ᱜᱮᱭᱟ᱾ ᱟᱹᱰᱤ ᱡᱚᱵᱚᱨᱡᱚᱥᱛ ᱪᱟᱞᱟᱜ ᱠᱟᱱᱟ ᱟᱨ ᱯᱩᱨᱟᱹ ᱢᱚᱡᱟ ᱵᱩᱡᱷᱟᱹᱣ ᱵᱮᱱ ᱵᱩᱡᱷᱟᱹᱣ ᱮᱫᱟ᱾ ᱦᱟᱞᱟᱸᱠᱤ ᱢᱤᱫ ᱜᱷᱟᱹᱲᱤ ᱫᱚ ᱮᱱᱨᱮᱦᱚᱸ ᱴᱟᱨᱦᱟᱣ ᱜᱮᱭᱟ ᱡᱟᱦᱟᱸ ᱞᱮᱠᱟ ᱛᱮᱜᱮ, ᱟᱨ ᱱᱚᱣᱟ ᱫᱚ ᱠᱟᱱ ᱜᱮᱭᱟ᱾ ᱫᱟᱲᱮ ᱢᱟᱪᱷᱟ ᱦᱚᱲ ᱫᱚ ᱟᱹᱰᱤ ᱜᱷᱟᱹᱲᱤᱡ ᱦᱟᱹᱵᱤᱡ ᱫᱟᱲᱮ ᱛᱟᱦᱮᱱ ᱛᱟᱠᱚᱣᱟ, ᱟᱨ ᱢᱤᱫ ᱜᱷᱟᱹᱲᱤ ᱫᱚ ᱤᱱᱠᱟᱹ ᱢᱟᱪᱷᱟᱢ ᱴᱟᱨᱦᱟᱣ ᱜᱮᱭᱟ, ᱢᱮᱱᱠᱷᱟᱱ ᱡᱟᱦᱟᱸ ᱞᱮᱠᱟᱭ ᱪᱮᱫ ᱞᱮᱠᱷᱟᱡ, ᱵᱟᱝ ᱵᱩᱡᱷᱟᱹᱣ ᱨᱮ, ᱚᱠᱚᱭ ᱵᱟᱲᱟᱭ ᱵᱤᱪ ᱛᱮᱠᱚ ᱨᱟᱠᱟᱵ ᱟᱠᱚ ᱪᱤᱠᱟ ᱚᱸᱰᱮ ᱠᱷᱚᱡ ᱢᱚᱛᱤᱞᱟᱞ ᱦᱮᱢᱵᱨᱚᱢ᱾ ᱦᱮᱸ, ᱴᱟᱢᱟᱠ ᱵᱟᱞᱟ ᱪᱤᱠᱟᱹᱭᱮᱱᱟ? ᱚᱠᱟ ᱞᱮᱠᱟ ᱚᱱᱠᱟ ᱥᱚᱨᱦᱟᱭ ᱞᱮᱠᱟ ᱰᱟᱝᱨᱟ ᱪᱟᱞᱟᱜ ᱠᱚ ᱟᱹᱜᱩᱭᱮᱫ ᱠᱟᱱ? ᱚᱠᱟ ᱞᱮᱠᱟ ᱪᱮᱫ ᱞᱮᱠᱟ ᱫᱚᱝ ᱨᱚᱲ ᱛᱮ ᱮᱢᱟ ᱠᱟᱱᱟ, ᱵᱩᱡᱷᱟᱹᱣ ᱵᱟᱹᱧ ᱧᱟᱢ ᱮᱫᱟ᱾ ᱱᱤᱭᱟᱹ ᱠᱚ ᱫᱤᱱ ᱵᱟᱯᱞᱟ ᱦᱚᱸ ᱵᱟᱯᱞᱟ ᱦᱩᱭᱩᱜ ᱠᱟᱱᱟ᱾ ᱮᱱᱛᱮ ᱪᱩᱴᱩ ᱠᱚᱦᱚᱸ ᱟᱹᱰᱤ ᱦᱟᱹᱥᱩᱣᱟ, ᱰᱟᱸᱰᱟ ᱠᱚ ᱦᱟᱹᱥᱩᱣᱟ, ᱟᱫᱚ ᱤᱥᱠᱤᱨ ᱠᱟᱜ ᱯᱮ ᱫᱟᱭᱟ ᱠᱟᱛᱮ, ᱪᱤᱠᱟᱹᱭᱟᱢ ᱛᱮ? ᱚᱲᱟᱜ ᱨᱮ ᱱᱚᱝᱠᱟ ᱫᱚ ᱢᱮᱱᱟᱜ ᱯᱮᱭᱟ, ᱪᱟᱸᱫᱤ ᱠᱩᱞᱤ ᱠᱟᱜ ᱯᱮ, ᱛᱤ ᱠᱚᱦᱚᱸ ᱟᱹᱰᱤ ᱞᱟᱜᱟᱜ ᱠᱟᱱ ᱛᱟᱭᱟ᱾ ᱵᱮᱪᱟᱨᱟ ᱢᱤᱫ ᱨᱚᱠᱚᱢ ᱩᱱᱟᱹᱜ ᱜᱷᱟᱹᱲᱤᱡ ᱞᱟᱲᱟᱣ ᱟᱹᱰᱤ ᱱᱚᱣᱟ ᱦᱟᱢᱟᱞ ᱠᱟᱹᱢᱤ ᱠᱟᱱᱟ᱾ ᱦᱮᱸ, ᱵᱟᱵᱚᱞ ᱠᱟᱛᱷᱟ ᱵᱟᱝ ᱠᱟᱱᱟ, ᱵᱟᱠᱷᱟᱡ ᱯᱮ ᱨᱩᱣᱟᱹᱲ ᱡᱮ ᱟᱫᱚ ᱴᱟᱢᱟᱠ ᱮᱢ ᱨᱩ ᱠᱟᱜ, ᱚᱸᱰᱮ ᱜᱮ ᱪᱟᱞᱟᱜ ᱠᱚ ᱤᱥᱠᱤᱨ ᱮᱢᱟ ᱠᱚ ᱜᱮ, ᱚᱱᱠᱟ ᱫᱚ ᱵᱟᱝ᱾ ᱢᱟ ᱫᱚ ᱛᱤᱦᱤᱧ ᱫᱚ ᱫᱟᱭᱟᱣᱟᱭ ᱛᱟᱦᱮᱱᱟ᱾ ᱟᱹᱰᱤ ᱡᱚᱵᱚᱨᱡᱚᱥᱛ ᱪᱟᱞᱟᱜ ᱠᱟᱱᱟ᱾ ᱱᱤᱭᱟᱹ ᱵᱟᱨ ᱫᱚ ᱨᱮᱰᱤ ᱵᱮᱱ ᱛᱟᱦᱮᱱᱟ ᱥᱩᱨᱮᱥ ᱴᱩᱰᱩ ᱥᱟᱞᱫᱟᱦᱟ ᱟᱨ ᱦᱚᱯᱚᱱ ᱫᱟ ᱥᱚᱨᱮᱱ ᱠᱟᱢᱟᱨ ᱯᱚᱠᱚᱨ᱾ ᱦᱮᱸ, ᱡᱟᱹᱥᱛᱤ ᱟᱞᱚᱯᱮ ᱵᱮᱵᱷᱟᱨ ᱛᱟᱵᱚᱱᱟ᱾ ᱞᱟᱹᱲᱦᱟᱹᱭ ᱫᱚ ᱟᱹᱰᱤ ᱦᱟᱨᱰ ᱜᱮ ᱪᱟᱞᱟᱜ ᱠᱟᱱᱟ᱾